ᱤᱧᱟᱹᱜ ᱧᱩᱛᱩᱢ ᱫᱚ ᱦᱩᱭᱩᱜ ᱠᱟᱱᱟ ᱱᱟᱜᱤ ᱴᱩᱰᱩ᱾ ᱟᱹᱛᱩ ᱫᱚ ᱱᱚᱰᱮ, ᱫᱤᱥᱚᱢ ᱫᱚ ᱱᱟᱜ ᱵᱷᱟᱹᱞᱠᱤᱪᱩᱣᱟᱹ ᱛᱟᱹᱧ, ᱱᱚᱰᱮ ᱫᱚ ᱱᱟᱜ ᱫᱷᱚᱨᱚᱢᱰᱤ᱾ ᱛᱤᱱᱟᱹᱜ ᱵᱤᱱ ᱯᱟᱲᱦᱟᱣ ᱠᱟᱱᱟ ᱡᱮᱱᱟᱨᱮᱞ ᱛᱮ? ᱚᱱᱠᱟ ᱫᱚ ᱤᱧ ᱫᱚ ᱚᱱᱠᱟ ᱫᱚ ᱯᱤᱡᱤ ᱜᱤᱧ ᱯᱟᱥ ᱟᱠᱟᱫᱼᱟ ᱱᱟᱜ᱾ ᱡᱮᱱᱟᱨᱮᱞ ᱛᱮ? ᱦᱳᱭ᱾ ᱟᱨ ᱪᱤᱠᱤ ᱛᱮ? ᱚᱞ ᱪᱤᱠᱤ ᱫᱚ ᱱᱟᱜ ᱟᱫᱚ ᱠᱟᱹᱴᱤᱡ ᱠᱟᱹᱴᱤᱡ ᱜᱮ ᱱᱟᱜ ᱱᱤᱛᱚᱜ ᱫᱚ᱾ ᱪᱮᱫ ᱠᱚᱵᱤᱱ ᱪᱮᱫ ᱟᱠᱟᱫᱼᱟ? ᱚᱱᱟ ᱫᱚ ᱚ ᱚᱛ ᱠᱚᱜᱮ, ᱤᱱᱟᱹ ᱠᱚᱜᱮ᱾ ᱪᱮᱫ ᱫᱚᱵᱤᱱ ᱪᱮᱫ ᱟᱠᱟᱫᱼᱟ? ᱦᱳᱭ, ᱪᱮᱫ ᱧᱚᱜ ᱟᱠᱟᱫᱟᱹᱧ᱾ ᱚᱱᱟ ᱠᱟᱲᱵᱟᱝ ᱠᱩᱲᱵᱩᱝ ᱛᱟᱵᱚᱱ ᱚᱞ ᱢᱟ, ᱪᱤᱠᱤ ᱢᱟ, ᱪᱮᱫ ᱞᱮᱠᱟ, ᱞᱮᱠᱤᱱ ᱚᱱᱟ ᱢᱟ ᱚᱞ ᱢᱟ ᱪᱤᱠᱤ, ᱚᱞ ᱢᱟ ᱠᱟᱲᱵᱟᱝ ᱠᱩᱲᱵᱩᱝ, ᱞᱮᱠᱤᱱ ᱪᱮᱦᱨᱟ ᱢᱟ ᱵᱟᱭ ᱧᱮᱞᱚᱜᱼᱟ, ᱞᱮᱠᱤᱱ ᱥᱤᱵᱤᱞ ᱢᱮᱱᱟᱜᱼᱟ᱾ ᱪᱮᱫ ᱞᱮᱠᱟ ᱨᱮᱵᱤᱱ ᱪᱮᱫ ᱠᱮᱜᱼᱟ? ᱚᱞ ᱛᱮᱵᱤᱱ ᱪᱮᱫ ᱠᱮᱜᱼᱟ ᱥᱮ ᱥᱮᱨᱮᱧ ᱛᱮᱵᱤᱱ ᱪᱮᱫ ᱠᱮᱜᱼᱟ? ᱚᱞ ᱛᱮᱦᱚᱸ ᱥᱮᱨᱮᱧ ᱦᱚᱸ ᱢᱮᱱᱟᱜᱼᱟ᱾ ᱥᱮᱨᱮᱧ ᱫᱚ ᱵᱷᱟᱹᱜᱤ ᱵᱤᱱ ᱪᱮᱫ ᱟᱠᱟᱫᱼᱟ? ᱦᱚᱸ, ᱥᱮᱨᱮᱧ ᱠᱚᱫᱚ᱾ ᱢᱟᱥᱮ ᱥᱮᱨᱮᱧ ᱜᱚᱫ ᱠᱟᱜ ᱢᱮ, ᱪᱮᱫ ᱞᱮᱠᱟ ᱵᱤᱱ ᱪᱮᱫ? ᱪᱮᱫ ᱠᱚᱵᱤᱱ ᱪᱮᱫ ᱟᱠᱟᱫᱼᱟ ᱥᱮᱨᱮᱧ ᱠᱚ? ᱤᱱᱠᱟᱹ ᱫᱚ ᱥᱮᱨᱮᱧ ᱦᱚᱸᱧ ᱪᱮᱫ ᱧᱚᱜ ᱟᱠᱟᱫᱼᱟ᱾ ᱦᱮᱸ, ᱢᱟᱥᱮ ᱥᱮᱨᱮᱧ ᱜᱚᱫ ᱠᱟᱜ ᱵᱤᱱ᱾ ᱚᱞ ᱫᱚ ᱠᱤᱨᱤᱪᱚᱝ ᱠᱚᱪᱚᱝ ᱪᱮᱨᱦᱟ ᱜᱮ ᱵᱟᱭ ᱧᱮᱞᱚᱜ, ᱠᱟᱭᱨᱟ ᱵᱤᱞᱤ ᱞᱮᱠᱟ ᱜᱟᱵᱮᱭᱟᱱᱟ, ᱠᱟᱭᱨᱟ ᱵᱤᱞᱤ ᱞᱮᱠᱟ ᱜᱟᱵᱮᱭᱟᱱᱟ᱾ ᱚᱞ ᱫᱚ ᱟᱥᱤᱱ ᱢᱮᱭᱟ ᱜᱚᱴᱟ ᱵᱟᱡᱟᱨ ᱵᱟᱡᱟᱨ, ᱯᱚᱞᱟᱛᱮᱢ ᱡᱚᱢᱟ ᱪᱮ ᱛᱷᱟᱹᱨᱤ